ᱡᱚᱛᱚ ᱠᱚ ᱡᱚᱦᱟᱨ ᱜᱮ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱤᱦᱤᱧ ᱠᱟᱱᱟ ᱥᱚᱨᱚᱥᱚᱛᱤ ᱯᱩᱡᱟᱹ, ᱟᱨ ᱚᱱᱟ ᱩᱯᱚᱞᱚᱠᱠᱷᱮ ᱫᱟᱬᱟ ᱵᱟᱲᱟ ᱦᱩᱭᱩᱜ ᱠᱟᱱᱟ᱾ ᱟᱨ ᱡᱟ ᱡᱟ ᱮᱠᱴᱤᱵᱷᱤᱴᱤ ᱦᱩᱭᱩᱜᱼᱟ, ᱡᱚᱛᱚ ᱠᱤᱪᱷᱩ ᱟᱯᱮ ᱧᱮᱞᱟ᱾ ᱥᱠᱩᱞ ᱵᱷᱤᱛᱤᱨ ᱨᱮ ᱵᱚᱞᱚ ᱦᱩᱭ ᱠᱟᱱᱟ, ᱛᱚ ᱮᱠᱮ ᱮᱠᱮ ᱡᱚᱛᱚ ᱠᱤᱪᱷᱩ ᱧᱮᱞ ᱟᱯᱮ᱾ ᱛᱚ ᱪᱚᱞᱚ ᱦᱤᱡᱩᱜ ᱯᱮ᱾ ᱠᱷᱤᱪᱩᱲᱤ ᱨᱮᱱᱟᱜ ᱵᱮᱵᱚᱥᱛᱷᱟ ᱢᱮᱱᱟᱜᱼᱟ, ᱧᱮᱞ ᱫᱟᱯᱮ ᱛᱚ, ᱠᱷᱤᱪᱩᱲᱤ ᱡᱚᱢ ᱫᱟᱠᱚ, ᱡᱚᱢ ᱵᱮᱵᱚᱥᱛᱷᱟ ᱢᱮᱱᱟᱜᱼᱟ᱾ ᱟᱨ ᱱᱚᱰᱮ ᱡᱚᱢ ᱫᱟᱠᱚ᱾ ᱱᱚᱣᱟᱴᱟᱜ ᱨᱩᱢ ᱨᱮ ᱤᱧ ᱛᱟᱦᱮᱱ ᱠᱟᱱ ᱛᱟᱦᱮᱸᱫ᱾ ᱱᱚᱣᱟᱴᱟᱜ ᱨᱩᱢ ᱨᱮ? ᱱᱚᱣᱟ ᱞᱚᱠ ᱦᱮᱱᱟᱜ ᱟᱠᱟᱫᱟ᱾ ᱟᱪᱪᱷᱟ᱾ 2 ᱱᱚᱢᱵᱚᱨ ᱨᱩᱢ ᱨᱮ᱾ ᱛᱟᱨᱯᱚᱨ ᱱᱚᱣᱟ ᱫᱷᱟᱨᱮ, ᱱᱚᱣᱟ ᱫᱷᱟᱨᱮ ᱫᱚ ᱨᱟᱹᱯᱩᱫ ᱪᱟᱵᱟ ᱟᱠᱟᱫᱟ᱾ ᱢᱟᱲᱟᱝ ᱛᱟᱦᱮᱸ ᱠᱟᱱᱟ ᱱᱚᱣᱟ ᱫᱷᱟᱨᱮ᱾ ᱱᱚᱣᱟ ᱢᱟᱨᱮ ᱵᱤᱞᱰᱤᱝ ᱛᱟᱦᱮᱸ ᱠᱟᱱᱟ ᱵᱟᱝ? ᱱᱤᱛᱚᱜ ᱟᱞᱮ ᱫᱚ ᱦᱮᱡ ᱠᱟᱱᱟᱞᱮ ᱵᱷᱟᱭ ᱛᱟᱠᱚᱣᱟᱜ ᱦᱳᱥᱴᱮᱞ ᱨᱮ᱾ ᱦᱳᱥᱴᱮᱞ ᱨᱮ ᱫᱟᱬᱟ ᱵᱟᱲᱟ ᱦᱩᱭᱩᱜ ᱠᱟᱱᱟ᱾ ᱥᱮᱴᱮᱨ ᱦᱩᱭ ᱠᱟᱱᱟ ᱟᱨ ᱢᱤᱫᱴᱟᱝ ᱛᱷᱤᱢ᱾ ᱧᱮᱞ ᱫᱟᱯᱮ ᱛᱚ, ᱥᱮᱨᱚᱠᱚᱢ ᱰᱤᱡᱟᱭᱤᱱ ᱠᱟᱫᱟ ᱠᱚ᱾ ᱧᱮᱞ ᱠᱮᱫᱟ ᱯᱮ, ᱱᱚᱣᱟ ᱠᱟᱱᱟ ᱱᱟᱨᱥᱟᱨᱤ᱾ ᱧᱮᱞ ᱫᱟᱯᱮ, ᱱᱟᱨᱥᱟᱨᱤ ᱨᱮ ᱫᱟᱬᱟ ᱵᱟᱲᱟ ᱦᱩᱭᱩᱜ ᱠᱟᱱᱟ ᱛᱷᱚᱲᱟ ᱜᱟᱱ᱾ ᱛᱚ ᱪᱚᱞᱚ, ᱱᱚᱣᱟ ᱱᱟᱨᱥᱟᱨᱤ ᱪᱟᱨᱟ ᱫᱟᱨᱮ ᱠᱟᱱᱟ, ᱨᱚᱦᱚᱭ ᱠᱟᱫᱟ ᱠᱚ᱾ ᱟᱨ ᱥᱚᱨᱠᱟᱨᱤ ᱨᱮᱴ ᱛᱮᱦᱚᱸ ᱟᱹᱠᱷᱨᱤᱧ ᱟᱠᱚ ᱟᱨ ᱯᱷᱨᱤ ᱛᱮᱦᱚᱸ ᱮᱢᱟ ᱠᱚ, ᱰᱳᱱᱮᱴ ᱟᱨᱠᱤ᱾ ᱟᱥᱟ ᱠᱚᱨᱤ ᱧᱮᱞ ᱠᱮᱫᱟ ᱯᱮ ᱡᱟ ᱡᱟ ᱦᱩᱭ ᱞᱮᱱᱟ᱾ ᱟᱨ ᱡᱩᱫᱤ ᱟᱵᱟᱨ ᱤᱧ ᱟᱹᱪᱩᱨᱤᱧ, ᱢᱟᱱᱮ ᱫᱟᱬᱟ ᱵᱟᱲᱟᱭ ᱡᱩᱫᱤ ᱦᱩᱭᱩᱜᱼᱟ, ᱛᱟᱦᱞᱮ ᱟᱵᱟᱨ ᱧᱮᱞ ᱟᱯᱮ᱾ ᱛᱚ ᱪᱚᱞᱚ, ᱮᱱᱡᱚᱭ ᱯᱮ᱾ ᱛᱚ ᱪᱚᱞᱚ᱾ ᱞᱮᱱᱟ, ᱟᱥᱟ ᱠᱚᱨᱤ ᱡᱚᱛᱚ ᱠᱤᱪᱷᱩ ᱧᱮᱞ ᱠᱮᱫᱟ ᱯᱮ᱾ ᱟᱨ ᱡᱩᱫᱤ ᱵᱷᱤᱰᱤᱭᱳ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱵᱟᱨ ᱫᱮᱠᱷᱟ ᱦᱩᱭᱩᱜᱼᱟ ᱱᱮᱠᱥᱴ ᱠᱳᱱᱳ ᱵᱞᱚᱜ ᱨᱮ ᱟᱯᱮ ᱥᱟᱞᱟᱜ᱾ ᱛᱚ ᱪᱚᱞᱚ, ᱟᱨ ᱪᱮᱫᱠᱟ ᱥᱚᱨᱚᱥᱚᱛᱤ ᱯᱩᱡᱟᱹ ᱟᱯᱮ ᱢᱟᱱᱮ ᱠᱟᱴᱟᱣ ᱠᱮᱫᱟ ᱯᱮ, ᱡᱚᱛᱚ ᱦᱚᱲ ᱠᱚᱢᱮᱱᱴ ᱛᱟᱵᱚᱱ ᱯᱮ᱾ ᱛᱚ ᱪᱚᱞᱚ, ᱵᱟᱭ᱾